ᱤᱧ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵ ᱪᱮᱱᱮᱞ᱾ ᱛᱚ ᱛᱮᱦᱮᱧ ᱱᱚᱰᱮᱧ ᱦᱮᱡ ᱟᱠᱟᱱᱟ ᱢᱤᱫᱴᱟᱝ ᱟᱹᱰᱤ ᱱᱟᱯᱟᱭ ᱟᱛᱳ ᱨᱮ, ᱟᱨ ᱱᱚᱣᱟ ᱟᱛᱳ ᱨᱮᱜᱮ ᱢᱤᱫᱴᱟᱝ ᱱᱟᱣᱟ ᱪᱮᱦᱨᱟᱧ ᱩᱫᱩᱜ ᱟᱯᱮᱭᱟ, ᱚᱠᱟᱴᱟᱜ ᱫᱚ ᱥᱟᱱᱛᱷᱟᱞᱤ ᱡᱟᱜᱟᱛ ᱨᱮ, ᱥᱟᱱᱛᱷᱟᱞᱤ ᱯᱷᱤᱞᱢ ᱤᱱᱰᱟᱥᱴᱨᱤ ᱨᱮ ᱯᱟᱥᱮᱡ ᱞᱟᱦᱟ ᱥᱮᱫ ᱪᱟᱞᱟᱣ ᱠᱟᱛᱮ ᱱᱚᱣᱟ ᱞᱟᱹᱴᱩ ᱪᱮᱦᱨᱟ ᱦᱚᱸ ᱦᱩᱭ ᱫᱟᱲᱮᱭᱟᱜᱼᱟ᱾ ᱛᱚ ᱫᱮᱞᱟ ᱩᱱᱤᱭᱟᱜ ᱩᱯᱨᱩᱢ ᱮᱢᱚᱜ ᱞᱟᱦᱟᱨᱮ ᱱᱚᱣᱟ ᱵᱷᱤᱰᱤᱭᱳ ᱨᱮᱭᱟᱜ ᱢᱤᱫᱴᱟᱝ ᱯᱨᱳᱢᱳ ᱵᱷᱤᱰᱤᱭᱳ ᱧᱮᱞ ᱦᱚᱪᱚ ᱯᱮᱭᱟ᱾ ᱢᱮᱫ ᱯᱮᱨᱮᱡ ᱢᱮᱫᱟᱜ ᱜᱟᱛᱮ ᱟᱢᱮᱢ ᱥᱟᱡᱟᱣ ᱟᱹᱫᱤᱧᱟ, ᱡᱤᱣᱤ ᱯᱮᱨᱮᱡ ᱫᱩᱠ ᱜᱟᱛᱮ ᱟᱢᱮᱢ ᱟᱨᱡᱟᱣ ᱟᱹᱫᱤᱧᱟ᱾ ᱢᱮᱫ ᱯᱮᱨᱮᱡ ᱢᱮᱫᱟᱜ ᱜᱟᱛᱮ ᱟᱢᱮᱢ ᱥᱟᱡᱟᱣ ᱟᱹᱫᱤᱧᱟ, ᱡᱤᱣᱤ ᱯᱮᱨᱮᱡ ᱫᱩᱠ ᱜᱟᱛᱮ ᱟᱢᱮᱢ ᱟᱨᱡᱟᱣ ᱟᱹᱫᱤᱧᱟ᱾ ᱯᱨᱳᱢᱳ ᱵᱷᱤᱰᱤᱭᱳ ᱚᱠᱟ ᱯᱮ ᱧᱮᱞ ᱠᱮᱫ, ᱱᱚᱣᱟ ᱨᱮ ᱚᱠᱚᱭ ᱮᱠᱴᱚᱨ ᱠᱟᱱᱟᱭ ᱥᱮ ᱮᱠᱴᱨᱮᱥ ᱢᱟᱯᱮ ᱧᱮᱞ ᱴᱷᱤᱠᱮ ᱠᱟᱱ ᱜᱮ ᱯᱟᱥᱮᱡ, ᱩᱱᱤ ᱫᱚᱭ ᱢᱟᱨᱮ ᱦᱚᱲ ᱠᱟᱱᱟ᱾ ᱚᱠᱚᱭ ᱮᱠᱴᱚᱨ ᱠᱟᱱᱟ ᱠᱚ, ᱩᱱᱠᱩ ᱫᱚᱠᱚ ᱱᱟᱣᱟ ᱜᱮᱭᱟ᱾ ᱟᱨ ᱱᱚᱣᱟ ᱨᱮ ᱴᱳᱴᱟᱞ ᱛᱤᱱᱟᱹᱜ ᱠᱚ ᱠᱟᱹᱢᱤ ᱟᱠᱟᱫ, ᱡᱚᱛᱚ ᱱᱟᱣᱟ ᱱᱟᱣᱟ ᱦᱚᱲ ᱠᱟᱱᱟ ᱠᱚ᱾ ᱡᱮᱭᱥᱮ ᱦᱩᱭᱱᱟ, ᱞᱤᱨᱤᱠᱥ ᱚᱠᱚᱭ ᱚᱞ ᱠᱟᱫᱟ, ᱩᱱᱤ ᱦᱚᱸᱭ ᱱᱟᱣᱟ ᱜᱮᱭᱟ᱾ ᱠᱷᱟᱭᱨ, ᱢᱤᱭᱩᱡᱤᱠ ᱥᱮ ᱚᱠᱚᱭ ᱥᱤᱝᱜᱟᱨ ᱠᱟᱱᱟ, ᱩᱱᱤ ᱢᱟᱯᱮ ᱟᱸᱡᱚᱢ ᱴᱷᱤᱠᱮ ᱠᱟᱱ ᱜᱮ, ᱩᱱᱤ ᱫᱚ ᱡᱚᱛᱚ ᱦᱚᱲ ᱨᱮᱱ ᱯᱷᱮᱵᱟᱨᱮᱴ ᱠᱟᱱᱛᱮ᱾ ᱢᱮᱱᱠᱷᱟᱱ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱣᱟ ᱠᱷᱟᱥ ᱩᱱᱤ ᱞᱟᱹᱜᱤᱫ, ᱚᱠᱚᱭ ᱫᱚ ᱛᱮᱦᱮᱧ ᱦᱟᱹᱵᱤᱡ ᱱᱚᱣᱟ ᱥᱟᱱᱛᱷᱟᱞᱤ ᱯᱷᱤᱞᱢ ᱤᱱᱰᱟᱥᱴᱨᱤ ᱨᱮ ᱵᱟᱭ ᱦᱮᱡ ᱠᱟᱱ ᱛᱟᱦᱮᱱᱟ, ᱢᱮᱱᱠᱷᱟᱱ ᱛᱮᱦᱮᱧ ᱟᱵᱚ ᱛᱟᱞᱟᱨᱮ ᱦᱮᱡ ᱮᱱᱟ᱾ ᱛᱚ ᱥᱟᱢᱟᱝ ᱨᱮ ᱢᱮᱱᱟᱭᱟ, ᱫᱮᱞᱟ ᱠᱩᱞᱤᱭᱮᱭᱟ ᱵᱚᱱ᱾ ᱟᱭᱟᱜ ᱩᱯᱨᱩᱢ ᱫᱚ ᱟᱡ ᱛᱮᱜᱮᱭ ᱞᱟᱹᱭᱟ᱾ ᱟᱢᱟᱜ ᱧᱩᱛᱩᱢ ᱟᱨ ᱟᱢᱟᱜ ᱴᱷᱟᱶ ᱴᱷᱤᱠᱟᱹᱱᱟ ᱠᱚ ᱞᱟᱹᱭ ᱛᱟᱞᱟᱝ ᱢᱮ᱾ ᱴᱷᱤᱠ ᱜᱮᱭᱟ᱾ ᱡᱚᱛᱚ ᱠᱚ ᱡᱚᱦᱟᱨ ᱜᱮ᱾ ᱤᱧ ᱜᱮ ᱯᱟᱴᱣᱟᱨᱤ ᱵᱟᱥᱠᱮ, ᱟᱹᱛᱩ ᱛᱟᱞᱮ ᱨᱟᱹᱱᱤᱰᱤ, ᱯᱚᱧᱪᱟᱭᱮᱛ ᱫᱚ ᱯᱚᱣᱟᱞ, ᱯᱨᱚᱠᱷᱚᱸᱰ ᱵᱳᱨᱤᱭᱳ, ᱡᱮᱞᱟ ᱥᱟᱦᱮᱵᱽᱜᱚᱸᱡᱽ᱾ ᱱᱟᱥᱮᱭᱟᱜ ᱟᱢᱟᱜ ᱵᱟᱵᱚᱛ ᱨᱮᱦᱚᱸ ᱵᱟᱰᱟᱭ ᱨᱮᱭᱟᱜ ᱚᱰᱤᱭᱮᱱᱥ ᱠᱚ ᱢᱮᱱᱟᱜ ᱠᱚᱣᱟ, ᱩᱱᱠᱩ ᱵᱟᱰᱟᱭ ᱨᱮᱭᱟᱜ ᱠᱚ ᱪᱮᱥᱴᱟᱭᱟ, ᱚᱱᱟ ᱤᱭᱟᱹᱛᱮ ᱩᱱᱠᱩ ᱦᱚᱸ ᱵᱟᱰᱟᱭ ᱦᱚᱪᱚ ᱠᱚ ᱦᱩᱭᱩᱜᱼᱟ᱾ ᱱᱚᱣᱟ ᱮᱞᱵᱟᱢ ᱡᱟᱜᱟᱛ ᱨᱮ ᱟᱢ ᱪᱤᱠᱟᱛᱮᱢ ᱦᱮᱡ ᱮᱱᱟ? ᱟᱪᱠᱟ ᱜᱮᱢ ᱦᱮᱡ ᱮᱱᱟ, ᱡᱟᱦᱟᱸᱭ ᱠᱚ ᱟᱹᱜᱩ ᱠᱮᱫ ᱢᱮᱭᱟ? ᱡᱟᱦᱟᱸᱭ ᱫᱚ ᱟᱹᱜᱩ ᱠᱤᱫᱤᱧᱟ, ᱤᱧ ᱛᱮᱜᱮ᱾ ᱱᱚᱣᱟ ᱫᱚ ᱟᱹᱰᱤ ᱫᱤᱱ ᱠᱷᱚᱡ ᱵᱚᱞᱮ ᱠᱷᱚᱡᱽ ᱛᱟᱦᱮᱸ ᱠᱟᱱᱟ ᱡᱮ ᱵᱚᱞᱮ ᱱᱚᱣᱟ ᱤᱭᱩᱴᱩᱵᱽ ᱫᱩᱱᱤᱭᱟᱹ ᱨᱮᱧ ᱯᱷᱮᱰᱚᱜᱼᱟ, ᱮᱱᱛᱮ ᱱᱚᱣᱟ ᱵᱚᱞᱮ ᱵᱷᱤᱰᱤᱭᱳᱧ ᱵᱮᱱᱟᱣᱟ ᱵᱚᱞᱮ᱾ ᱟᱫᱚ ᱚᱱᱠᱟ ᱜᱮ ᱜᱚᱲᱚ ᱜᱚᱯᱚᱲᱚ ᱵᱟᱝ ᱧᱟᱢᱚᱜ ᱠᱟᱱ ᱛᱟᱦᱮᱸᱜᱼᱟ, ᱟᱫᱚ ᱚᱱᱟᱛᱮ ᱵᱷᱤᱰᱤᱭᱳ ᱥᱩᱴ ᱵᱟᱝ ᱦᱩᱭᱩᱜ ᱠᱟᱱ ᱛᱟᱦᱮᱸᱜᱼᱟ᱾ ᱟᱫᱚ ᱚᱱᱠᱟ ᱜᱮ ᱟᱞᱮ ᱠᱚᱲᱟ ᱞᱮ ᱜᱟᱞᱢᱟᱨᱟᱣ ᱠᱮᱫᱟ, ᱯᱷᱳᱱ ᱠᱟᱛᱮ ᱜᱮ ᱠᱚ ᱞᱟᱹᱭ ᱵᱟᱲᱟᱣ ᱠᱚᱣᱟ, ᱱᱚᱝᱠᱟ ᱱᱚᱝᱠᱟᱧ ᱢᱮᱱᱫᱟ, ᱪᱮᱫ ᱥᱟᱯᱳᱨᱴ ᱯᱮ ᱤᱢᱟᱹᱧᱟ ᱥᱮ ᱵᱟᱝ? ᱟᱫᱚ ᱠᱚ ᱢᱮᱱᱫᱟ, ᱴᱷᱤᱠ ᱜᱮᱭᱟ, ᱟᱢ ᱵᱷᱤᱰᱤᱭᱳ ᱵᱮᱱᱟᱣ ᱢᱮ, ᱥᱟᱯᱳᱨᱴ ᱯᱩᱨᱟᱹ ᱞᱮ ᱮᱢᱟᱢᱟ᱾ ᱟᱫᱚ ᱥᱟᱯᱳᱨᱴ ᱤᱧ ᱧᱟᱢ ᱠᱮᱫᱟ᱾ ᱟᱫᱚ ᱚᱱᱟᱛᱮ ᱦᱚᱸᱜᱼᱚᱭ 2022 ᱵᱷᱤᱰᱤᱭᱳ ᱞᱮ ᱵᱮᱱᱟᱣ ᱠᱮᱫᱟ, ᱟᱹᱰᱤ ᱢᱚᱡᱽ ᱞᱮ ᱠᱟᱹᱢᱤ ᱠᱟᱫᱟ, ᱟᱹᱰᱤ ᱢᱚᱡᱽ ᱵᱚᱞᱮ ᱟᱹᱰᱤ ᱢᱚᱡᱽ ᱥᱩᱴ ᱦᱩᱭ ᱠᱟᱱᱟ᱾ ᱚᱱᱟ ᱫᱚ ᱥᱮᱰ ᱥᱚᱝ ᱠᱟᱱ ᱛᱟᱞᱮᱭᱟ, ᱟᱹᱰᱤ ᱢᱚᱡᱽ ᱜᱮᱞᱮ ᱵᱮᱱᱟᱣ ᱠᱟᱫᱟ᱾ ᱟᱫᱚ ᱚᱱᱟ ᱫᱚ ᱧᱮᱞ ᱛᱟᱵᱚᱱ ᱯᱮ᱾ ᱟᱫᱚ ᱱᱟᱣᱟ ᱜᱮ ᱤᱧ ᱦᱤᱨᱳ ᱦᱚᱸ, ᱤᱧ ᱦᱚᱸᱧ ᱱᱟᱣᱟ ᱜᱮᱭᱟ᱾ ᱱᱟᱣᱟ ᱜᱮ ᱪᱮᱫ ᱞᱮᱠᱟ ᱞᱟᱦᱟ ᱞᱟᱦᱟ ᱫᱚ ᱡᱚᱛᱚ ᱦᱚᱲ ᱵᱚᱱ ᱵᱟᱲᱟᱭ ᱜᱮᱭᱟ᱾ ᱱᱟᱣᱟ ᱱᱟᱣᱟ ᱫᱚ ᱤᱱᱟᱹᱜ ᱵᱟᱵᱚ ᱫᱟᱲᱮᱭᱟᱜᱼᱟ, ᱮᱱᱦᱚᱸ ᱵᱚᱞᱮ ᱟᱹᱰᱤ ᱠᱳᱥᱤᱥ ᱠᱟᱛᱮ ᱵᱚᱞᱮ ᱟᱹᱰᱤ ᱢᱚᱡᱽ ᱜᱮᱞᱮ ᱵᱮᱱᱟᱣ ᱠᱟᱫᱟ᱾ ᱟᱫᱚ ᱧᱮᱞ ᱛᱟᱵᱚᱱ ᱯᱮ, ᱧᱮᱞ ᱠᱟᱛᱮ ᱵᱩᱜᱤ ᱵᱟᱹᱲᱤᱡ ᱪᱮᱫ ᱞᱮᱠᱟ ᱯᱮ ᱟᱹᱭᱠᱟᱹᱣᱟ ᱵᱷᱤᱰᱤᱭᱳ ᱧᱮᱞ ᱠᱟᱛᱮ ᱠᱚᱢᱮᱱᱴ ᱨᱮ ᱞᱟᱹᱭ ᱛᱟᱵᱚᱱ ᱯᱮ᱾ ᱴᱷᱤᱠ ᱜᱮᱭᱟ, ᱟᱨ ᱞᱟᱦᱟ ᱥᱮᱫ ᱱᱟᱥᱮᱭᱟᱜ ᱤᱧ ᱠᱩᱞᱤ ᱠᱮᱢᱟ, ᱥᱩᱴᱤᱝ ᱞᱳᱠᱮᱥᱚᱱ ᱫᱚ ᱚᱠᱟ ᱚᱠᱟ ᱠᱚᱨᱮ ᱛᱟᱦᱮᱸ ᱠᱟᱱᱟ? ᱮᱠᱮᱱ ᱟᱵᱚ ᱥᱟᱦᱮᱵᱽᱜᱚᱸᱡᱽ ᱰᱤᱥᱴᱨᱤᱠᱴ ᱨᱮ ᱛᱟᱦᱮᱸ ᱠᱟᱱᱟ ᱥᱮ ᱟᱫᱟᱨ ᱰᱤᱥᱴᱨᱤᱠᱴ ᱦᱚᱸ ᱛᱟᱦᱮᱸ ᱠᱟᱱᱟ? ᱥᱟᱦᱮᱵᱽᱜᱚᱸᱡᱽ ᱰᱤᱥᱴᱨᱤᱠᱴ ᱜᱮ ᱛᱟᱦᱮᱸ ᱠᱟᱱᱟ᱾ ᱮᱱᱛᱮ ᱦᱚᱸ ᱚᱠᱟ ᱠᱚᱨᱮ? ᱚ, ᱥᱟᱦᱮᱵᱽᱜᱚᱸᱡᱽ ᱫᱷᱩᱵᱤ ᱡᱷᱟᱨᱱᱟ ᱯᱟᱨᱠ ᱟᱨ ᱦᱟᱸᱰᱮ ᱨᱟᱡᱽᱢᱚᱦᱚᱞ, ᱚᱱᱟ ᱜᱟᱝᱜᱟ᱾ ᱚᱸᱰᱮ ᱞᱟᱹᱣᱠᱟᱹ ᱨᱮᱭᱟᱜ ᱥᱤᱱ ᱠᱚ ᱢᱮᱱᱟᱜᱼᱟ᱾ ᱟᱨ ᱵᱟᱹᱠᱤ ᱫᱚ ᱚᱸᱰᱮ ᱵᱳᱨᱳ ᱯᱨᱚᱠᱷᱚᱸᱰ ᱨᱮᱜᱮ ᱱᱚᱣᱟ ᱵᱟᱜᱟᱱ, ᱱᱚᱸᱰᱮ ᱦᱤᱨᱤᱧᱪᱟᱨᱟ ᱵᱟᱜᱟᱱ, ᱰᱩᱢᱨᱤᱭᱟ ᱵᱟᱜᱟᱱ ᱠᱚ ᱢᱮᱛᱟᱜᱼᱟ, ᱚᱱᱟ ᱠᱚᱨᱮ ᱜᱮᱞᱮ ᱥᱩᱴ ᱠᱟᱫᱟ᱾ ᱥᱩᱴᱤᱝ ᱨᱮ ᱛᱤᱱᱟᱹᱜ ᱜᱟᱱ ᱴᱟᱭᱤᱢ ᱞᱟᱜᱟᱣ ᱯᱮ ᱛᱟᱦᱮᱱᱟ? ᱥᱩᱴᱤᱝ ᱨᱮ ᱴᱟᱭᱤᱢ ᱫᱚ 2 ᱫᱤᱱ ᱞᱟᱜᱟᱣ ᱞᱮ ᱛᱟᱦᱮᱸᱜᱼᱟ᱾ 2 ᱫᱤᱱ ᱜᱮ ᱞᱟᱜᱟᱣ ᱞᱮᱭᱟ ᱥᱩᱴᱤᱝ ᱨᱮ᱾ ᱟᱨ ᱢᱮᱦᱱᱚᱛ ᱪᱮᱫ ᱞᱮᱠᱟᱢ ᱟᱴᱠᱟᱨ ᱠᱮᱫᱟ? ᱯᱟᱹᱦᱤᱞ ᱫᱷᱟᱣ ᱛᱤᱱᱨᱮ ᱠᱮᱢᱨᱟ ᱥᱟᱢᱟᱝ ᱨᱮᱢ ᱦᱮᱡ ᱮᱱᱟ, ᱛᱚ ᱯᱟᱹᱦᱤᱞ ᱫᱷᱟᱣ ᱦᱤᱡᱩᱜ ᱫᱚ ᱤᱧ ᱦᱚᱸ ᱱᱚᱣᱟ ᱠᱮᱢᱨᱟ ᱥᱟᱢᱟᱝ ᱨᱮ, ᱢᱳᱵᱟᱭᱤᱞ ᱨᱮᱭᱟᱜ ᱠᱮᱢᱨᱟ ᱥᱟᱢᱟᱝ ᱨᱮ ᱛᱤᱱᱨᱮ ᱯᱟᱹᱦᱤᱞ ᱫᱷᱟᱣ ᱤᱧ ᱦᱮᱡ ᱞᱮᱱᱟ, ᱤᱧ ᱦᱚᱛᱮ ᱛᱮᱦᱚᱸ ᱵᱟᱝ ᱦᱩᱭᱩᱜ ᱠᱟᱱ ᱛᱟᱦᱮᱱᱟ᱾ ᱤᱧ ᱨᱮᱱ ᱚᱠᱚᱭ ᱜᱟᱭᱤᱰ ᱞᱟᱹᱜᱤᱫ ᱠᱚ ᱛᱟᱦᱮᱸ ᱠᱟᱱᱟ, ᱩᱱᱠᱩ ᱟᱹᱰᱤ ᱡᱳᱨ ᱠᱚ ᱯᱨᱮᱥ ᱠᱤᱫᱤᱧᱟ᱾ ᱟᱢ ᱩᱱᱟᱹᱜ ᱞᱟᱹᱴᱩ ᱠᱮᱢᱨᱟ ᱥᱟᱢᱟᱝ ᱨᱮ ᱪᱮᱫ ᱞᱮᱠᱟᱢ ᱟᱴᱠᱟᱨ ᱠᱮᱫᱟ ᱡᱮ, ᱵᱚᱞᱮ ᱞᱟᱦᱟ ᱞᱟᱦᱟ ᱪᱮᱫ ᱞᱮᱠᱟᱢ ᱟᱴᱠᱟᱨ ᱠᱮᱫᱟ ᱚᱱᱟ ᱞᱟᱹᱭ ᱢᱮ? ᱞᱟᱦᱟ ᱞᱟᱦᱟ ᱫᱚᱧ ᱟᱴᱠᱟᱨ ᱠᱮᱫᱟ, ᱵᱚᱞᱮ ᱵᱟᱹᱧ ᱫᱟᱲᱮᱭᱟᱜ ᱠᱟᱱ ᱛᱟᱦᱮᱸ, ᱵᱚᱞᱮ ᱯᱷᱤᱨ ᱵᱤᱧ ᱠᱳᱥᱤᱥ ᱠᱮᱫᱟ, ᱞᱟᱹᱭᱟᱹᱧ ᱠᱟᱱ ᱛᱟᱦᱮᱸ ᱠᱚ, ᱯᱩᱨᱟᱹ ᱠᱚ ᱞᱟᱹᱭᱟᱹᱧ ᱠᱟᱱᱟ, "ᱱᱚᱣᱟ ᱫᱷᱟᱨᱟᱭ ᱢᱮ, ᱱᱚᱝᱠᱟᱭ ᱢᱮ, ᱴᱷᱤᱠ ᱜᱮᱭᱟ", ᱵᱚᱞᱮ ᱯᱩᱨᱟᱹᱧ ᱠᱳᱥᱤᱥ ᱠᱮᱫᱟ, ᱛᱟᱭᱚᱢ ᱫᱚ ᱦᱩᱭᱱᱟ᱾ ᱛᱟᱭᱚᱢ ᱫᱚ ᱡᱟᱦᱟᱸ ᱞᱮᱠᱟ ᱫᱚ ᱪᱮᱫ ᱟᱹᱰᱤ ᱢᱚᱡᱽ ᱜᱮᱞᱮ ᱠᱟᱹᱢᱤ ᱠᱮᱫᱟ᱾ ᱤᱧ ᱦᱚᱸ ᱩᱱᱠᱩᱣᱟᱜ ᱞᱟᱹᱭ ᱤᱭᱟᱹ ᱟᱫᱷᱟᱨ ᱛᱮᱧ ᱪᱟᱞᱟᱣᱱᱟ, ᱟᱹᱰᱤ ᱢᱚᱡᱽ ᱞᱮ ᱥᱩᱴ ᱠᱮᱫᱟ᱾ ᱱᱚᱣᱟ ᱨᱮᱱ ᱰᱟᱭᱨᱮᱠᱴᱚᱨ ᱚᱠᱚᱭ ᱠᱟᱱᱟ, ᱱᱟᱥᱮᱭᱟᱜ ᱞᱟᱹᱭ ᱵᱚᱱ? ᱱᱚᱣᱟ ᱨᱮᱱ ᱰᱟᱭᱨᱮᱠᱴᱚᱨ ᱫᱚ ᱠᱟᱱᱟᱭ ᱞᱟᱠᱷᱟᱱ ᱢᱩᱨᱢᱩ, ᱟᱨ ᱚᱠᱚᱭ ᱞᱤᱨᱤᱠᱥ ᱠᱟᱱ ᱩᱱᱤ ᱫᱚ ᱠᱟᱱᱟᱭ ᱵᱮᱴᱠᱟ ᱦᱟᱸᱥᱫᱟ, ᱟᱨ ᱚᱠᱚᱭ ᱯᱨᱚᱰᱭᱩᱥᱟᱨ ᱠᱟᱱ ᱩᱱᱤ ᱫᱚ ᱠᱟᱱᱟᱭ ᱪᱷᱳᱴᱩ ᱢᱩᱨᱢᱩ᱾ ᱟᱹᱰᱤ ᱵᱚᱞᱮ ᱢᱤᱫ ᱦᱤᱥᱟᱹᱵ ᱛᱮ ᱱᱟᱣᱟ ᱮᱠᱴᱚᱨ ᱠᱚ ᱱᱚᱝᱠᱟ ᱟᱹᱜᱩ ᱠᱚ ᱞᱟᱹᱜᱤᱫ ᱰᱟᱭᱨᱮᱠᱴᱚᱨᱟᱜ ᱟᱹᱰᱤ ᱢᱟᱨᱟᱝ ᱵᱷᱩᱢᱤᱠᱟ ᱛᱟᱦᱮᱱ ᱠᱟᱱᱟ᱾ ᱞᱟᱹᱭ ᱵᱩᱡᱷᱟᱹᱣ ᱠᱚ ᱥᱮ ᱩᱱᱤ ᱪᱮᱫ ᱞᱮᱠᱟ ᱠᱮᱢᱨᱟ ᱥᱟᱢᱟᱝ ᱨᱮ ᱛᱟᱦᱮᱱ ᱦᱩᱭᱩᱜ ᱛᱟᱭᱟ᱾ ᱛᱚ ᱟᱢ ᱰᱟᱭᱨᱮᱠᱴᱚᱨ ᱥᱚᱸᱜᱮ ᱪᱮᱫ ᱞᱮᱠᱟᱢ ᱵᱩᱡᱷᱟᱹᱣ ᱠᱮᱫᱟ? ᱰᱟᱭᱨᱮᱠᱴᱚᱨ ᱟᱹᱰᱤ ᱢᱚᱡᱽ ᱜᱮ, ᱟᱹᱰᱤ ᱢᱚᱡᱽ ᱛᱮ ᱵᱩᱡᱷᱟᱹᱣᱟᱫ ᱢᱮᱭᱟ ᱥᱮ ᱞᱟᱜᱟᱲ ᱪᱟᱜᱟᱲ ᱦᱩᱭᱱᱟ? ᱟᱹᱰᱤ ᱢᱚᱡᱽ, ᱟᱹᱰᱤ ᱢᱚᱡᱽ ᱛᱮ ᱞᱟᱹᱭ ᱟᱹᱫᱤᱧᱟ᱾ ᱞᱟᱦᱟ ᱞᱟᱦᱟ ᱫᱚ ᱤᱱᱟᱹᱜ ᱵᱟᱹᱧ ᱫᱟᱲᱮᱭᱟᱜ ᱠᱟᱱ ᱛᱟᱦᱮᱸ, ᱛᱟᱭᱚᱢ ᱛᱮ ᱟᱹᱰᱤ ᱢᱚᱡᱽ ᱮ ᱞᱟᱹᱭ ᱟᱹᱫᱤᱧᱟ, ᱵᱚᱞᱮ, "ᱱᱚᱣᱟ ᱫᱷᱟᱨᱟ ᱢᱮ, ᱢᱟ ᱠᱳᱥᱤᱥ ᱢᱮ, ᱦᱩᱭᱩᱜ ᱜᱮᱭᱟ ᱦᱟᱸᱜ, ᱱᱚᱣᱟ ᱫᱚ ᱯᱷᱟᱥᱴ ᱵᱟᱨ ᱵᱷᱤᱰᱤᱭᱳ ᱠᱟᱱ ᱛᱟᱢᱟ, ᱦᱩᱭᱩᱜ ᱜᱮᱭᱟ ᱦᱟᱸᱜ᱾" ᱟᱫᱚ ᱚᱱᱟᱛᱮ ᱤᱧ ᱦᱚᱸ ᱟᱹᱰᱤ ᱢᱚᱡᱽ ᱩᱱᱤ ᱞᱟᱹᱭ ᱟᱹᱫᱤᱧ ᱠᱷᱟᱡ ᱵᱚᱞᱮ, ᱟᱹᱰᱤ ᱢᱚᱡᱽ ᱛᱟᱭᱚᱢ ᱫᱚ ᱩᱱᱤᱭᱟᱜ ᱡᱚᱭ ᱞᱟᱹᱭᱟᱹᱧ ᱠᱟᱱᱟ, ᱚᱱᱟ ᱫᱷᱟᱨᱟ ᱛᱮ ᱵᱚᱞᱮ ᱤᱧ ᱮᱠᱴᱤᱝ ᱤᱫᱤ ᱠᱮᱫᱟ, ᱛᱚ ᱢᱚᱡᱽ ᱜᱮ, ᱟᱹᱰᱤ ᱢᱚᱡᱽ ᱞᱮ ᱠᱟᱹᱢᱤ ᱠᱮᱫᱟ᱾ ᱵᱷᱤᱰᱤᱭᱳ ᱠᱚᱫᱚ ᱟᱹᱰᱤ ᱢᱚᱡᱽ ᱥᱩᱴ ᱦᱩᱭᱱᱟ᱾ ᱥᱤᱯᱷᱟᱞᱤ ᱫᱤ ᱫᱚ ᱟᱹᱰᱤ, ᱢᱟᱱᱮ, ᱟᱹᱰᱤ ᱯᱷᱮᱢᱟᱥ ᱮᱠᱴᱨᱮᱥ ᱠᱟᱱᱟᱭ, ᱩᱱᱤ ᱥᱟᱶᱛᱮᱢ ᱠᱟᱹᱢᱤ ᱠᱮᱫᱟ, ᱚᱱᱟ ᱪᱮᱫ ᱞᱮᱠᱟᱢ ᱟᱴᱠᱟᱨ ᱠᱮᱫᱟ? ᱡᱟᱦᱟᱱᱟᱜ ᱩᱱᱤ ᱥᱩᱴᱤᱝ ᱵᱟᱝ ᱡᱩᱛᱩᱜ ᱚᱠᱛᱮ ᱨᱮ ᱡᱟᱦᱟᱱᱟᱜ ᱢᱮᱛᱟᱜ ᱢᱮᱭᱟ ᱥᱮ ᱡᱟᱦᱟᱱᱟᱜ ᱵᱚᱛᱚᱨ ᱦᱚᱪᱚ ᱠᱮᱫ ᱢᱮᱭᱟ, ᱚᱠᱟ ᱫᱚ ᱥᱤᱱᱤᱭᱟᱨ ᱮᱠᱴᱨᱮᱥ ᱫᱚᱠᱚ ᱨᱚᱲᱟ ᱪᱤᱠᱟᱹᱭᱟ, ᱛᱚ ᱚᱱᱠᱟ ᱦᱩᱭ ᱵᱟᱲᱟ ᱞᱮᱱᱟ ᱥᱮ ᱵᱚᱞᱮ ᱟᱹᱰᱤ ᱯᱷᱨᱮᱱᱰᱞᱤ ᱜᱮ ᱛᱟᱦᱮᱸ ᱠᱟᱱᱟ ᱩᱱᱤ? ᱟᱹᱰᱤ ᱯᱷᱨᱮᱱᱰᱥ ᱜᱮ ᱛᱟᱦᱮᱸ ᱠᱟᱱᱟ, ᱢᱚᱛᱞᱚᱵ ᱦᱩᱭ ᱫᱚ ᱚᱱᱮ ᱚᱠᱟ ᱴᱷᱮᱡ ᱵᱟᱝ ᱦᱩᱭᱩᱜ ᱠᱟᱱ ᱛᱟᱦᱮᱸᱫ, ᱟᱫᱚ ᱩᱱᱤ ᱦᱚᱸ ᱵᱚᱞᱮ ᱦᱮᱱᱰᱮᱞᱤᱝ ᱫᱤᱧ ᱛᱟᱦᱮᱸᱫ ᱜᱮᱭᱟ ᱵᱚᱞᱮ, ᱱᱟᱥᱮ ᱠᱳᱥᱤᱥ ᱢᱮ, ᱱᱚᱣᱟ ᱫᱷᱟᱨᱟᱭ ᱢᱮ, ᱛᱚ ᱩᱱᱤ ᱦᱚᱸ ᱞᱟᱹᱭᱟᱹᱧ ᱠᱟᱱ ᱛᱟᱦᱮᱸᱫ ᱜᱮᱭᱟ᱾ ᱵᱚᱞᱮ ᱟᱹᱰᱤ ᱢᱚᱡᱽ ᱦᱩᱭᱱᱟ, ᱡᱟᱦᱟᱸ ᱰᱟᱨ ᱫᱚ ᱵᱟᱝ ᱛᱟᱦᱮᱸ ᱠᱟᱱᱟ, ᱵᱚᱞᱮ ᱢᱚᱡᱽ ᱜᱮ, ᱟᱹᱰᱤ ᱢᱚᱡᱽ ᱵᱚᱞᱮ ᱯᱷᱨᱮᱱᱰᱥᱤᱯ ᱞᱮᱠᱟ ᱜᱮ ᱞᱟᱹᱭ ᱟᱹᱫᱤᱧᱟᱭ᱾ ᱵᱚᱞᱮ ᱚᱱᱟᱜᱮ ᱞᱟᱦᱟ ᱨᱮᱞᱮ ᱢᱮᱛᱟ ᱫᱮᱭᱟ, ᱧᱮᱞ ᱢᱮ, ᱟᱞᱮ ᱫᱚᱞᱮ ᱡᱚᱛᱚ ᱞᱮ ᱱᱟᱣᱟ ᱜᱮᱭᱟ, ᱱᱟᱥᱮᱭᱟᱜ ᱵᱚᱞᱮ ᱚᱠᱟ ᱴᱷᱮᱡ ᱵᱟᱝ ᱡᱩᱛᱩᱜ ᱠᱷᱟᱡ ᱞᱟᱹᱭ ᱟᱞᱮ ᱢᱮ ᱡᱚᱛᱚ ᱦᱚᱲ᱾ ᱟᱫᱚ ᱩᱱᱤ ᱢᱟ ᱟᱹᱰᱤ ᱢᱚᱡᱽ ᱮ ᱞᱟᱹᱭᱟᱫ ᱞᱮᱭᱟ ᱩᱱᱤ ᱦᱚᱸ ᱵᱚᱞᱮ᱾ ᱪᱚᱞᱚ, ᱟᱹᱰᱤ ᱢᱚᱡᱽ ᱮ ᱞᱟᱹᱭ ᱠᱮᱫᱟ, ᱟᱨ ᱟᱭᱟᱜ ᱟᱴᱠᱟᱨ ᱚᱠᱟ ᱛᱟᱦᱮᱸ ᱠᱟᱱᱟ, ᱚᱱᱟ ᱦᱚᱸᱭ ᱞᱟᱹᱭ ᱠᱮᱫᱟ ᱟᱵᱚ ᱥᱟᱢᱟᱝ ᱨᱮ᱾ ᱟᱨ ᱤᱧ ᱟᱥᱚᱜᱼᱟ, ᱟᱵᱚᱣᱟᱜ ᱥᱟᱱᱛᱷᱟᱞᱤ ᱡᱟᱜᱟᱛ ᱨᱮ ᱱᱩᱭᱟᱜ ᱦᱚᱸ ᱢᱤᱫᱴᱟᱝ ᱟᱞᱟᱜᱽ ᱛᱮ ᱪᱮᱦᱨᱟ ᱵᱮᱱᱟᱜ ᱛᱟᱭᱢᱟ, ᱟᱨ ᱡᱚᱛᱚ ᱦᱚᱲ ᱵᱚᱱ ᱩᱨᱩᱢᱮ ᱢᱟ᱾ ᱚᱠᱟ ᱵᱮᱴᱠᱟ ᱦᱟᱸᱥᱫᱟ ᱚᱯᱷᱤᱥᱤᱭᱟᱞ ᱤᱭᱩᱴᱤᱭᱩᱵᱽ ᱪᱮᱱᱮᱞ ᱠᱟᱱᱟ, ᱯᱷᱩᱞ ᱵᱷᱤᱰᱤᱭᱳ ᱱᱟᱦᱟᱜ ᱚᱱᱟᱨᱮ ᱨᱤᱞᱤᱡᱚᱜᱼᱟ᱾ ᱛᱚ ᱚᱱᱟ ᱪᱮᱱᱮᱞ ᱦᱚᱸ ᱪᱟᱞᱟᱣ ᱠᱟᱛᱮ ᱧᱮᱞ ᱛᱟᱵᱚᱱ ᱯᱮ, ᱟᱨ ᱰᱤᱥᱠᱨᱤᱯᱥᱚᱱ ᱨᱮ ᱞᱤᱝᱠ ᱤᱧ ᱵᱟᱹᱜᱤᱭᱟᱜᱼᱟ ᱱᱟᱦᱟᱜ, ᱚᱸᱰᱮ ᱠᱷᱚᱡ ᱚᱱᱟ ᱤᱭᱩᱴᱤᱭᱩᱵᱽ ᱪᱮᱱᱮᱞ ᱚᱠᱟ ᱵᱮᱴᱠᱟ ᱦᱟᱸᱥᱫᱟ ᱚᱯᱷᱤᱥᱤᱭᱟᱞ ᱠᱟᱱᱟ, ᱚᱠᱟᱨᱮ ᱵᱷᱤᱰᱤᱭᱳ ᱠᱚ ᱨᱤᱞᱤᱡᱟ ᱱᱟᱦᱟᱜ, ᱚᱱᱟ ᱨᱮᱭᱟᱜ ᱞᱤᱝᱠ ᱤᱧ ᱮᱢ ᱠᱟᱜᱼᱟ, ᱟᱯᱮ ᱚᱸᱰᱮ ᱠᱷᱚᱡ ᱦᱚᱸᱯᱮ ᱥᱮᱱ ᱫᱟᱲᱮᱭᱟᱜᱼᱟ᱾ ᱛᱚ ᱱᱚᱣᱟ ᱠᱟᱹᱴᱤᱡ ᱢᱟᱪᱷᱟ ᱤᱱᱴᱟᱨᱵᱷᱤᱭᱩ ᱛᱟᱦᱮᱸ ᱠᱟᱱᱟ, ᱟᱨ ᱟᱥᱚᱜ ᱟᱹᱧ ᱡᱚᱛᱚ ᱦᱚᱲ ᱯᱮ ᱠᱩᱥᱤ ᱠᱟᱣᱫᱟ᱾ ᱟᱨᱦᱚᱸ ᱟᱵᱚᱨᱮᱱ ᱯᱟᱴᱣᱟᱨᱤ ᱵᱟᱹᱵᱩ ᱟᱨᱦᱚᱸ ᱪᱮᱛᱟᱱ ᱥᱮᱫ ᱟᱨᱦᱚᱸ ᱮᱴᱟᱜᱟᱜ ᱮᱞᱵᱟᱢ ᱮ ᱟᱹᱜᱩᱭ ᱠᱷᱟᱡ, ᱛᱚ ᱱᱮᱦᱚᱨᱮᱭᱟᱹᱧ ᱟᱨᱦᱚᱸ ᱡᱮᱢᱚᱱ ᱱᱚᱝᱠᱟ ᱜᱮ ᱞᱟᱹᱭᱟᱹᱧ ᱟᱨ ᱟᱯᱮ ᱥᱟᱢᱟᱝ ᱨᱮ ᱚᱱᱟ ᱦᱚᱸᱧ ᱟᱹᱜᱩ ᱥᱚᱫᱚᱨᱟ᱾ ᱱᱩᱭ ᱦᱚᱸᱵᱚᱱ ᱜᱚᱲᱚᱣᱟᱭ ᱢᱟ, ᱟᱨ ᱱᱚᱣᱟ ᱪᱮᱱᱮᱞ ᱨᱮᱱ ᱛᱤᱱᱟᱹᱜ ᱢᱮᱱᱟᱜ ᱠᱚᱣᱟ, ᱩᱱᱠᱩ ᱥᱟᱱᱟᱢ ᱠᱚᱵᱚᱱ ᱜᱚᱲᱚ ᱟᱠᱚ ᱢᱟ᱾